ᱥᱟᱱᱟᱢ ᱠᱚ ᱥᱟᱹᱜᱩᱱ ᱡᱚᱦᱟᱨ, ᱤᱧ ᱠᱩᱱᱟᱨᱟᱢ ᱠᱤᱥᱠᱩ ᱟᱨ ᱠᱩᱱᱟᱨᱟᱢ ᱢᱤᱱᱤ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧ ᱫᱚ ᱵᱟᱲᱟᱭᱟᱵᱚᱱ ᱡᱚᱥ ᱛᱮᱨᱟᱝ ᱦᱮᱯᱨᱟᱣ ᱟᱯᱰᱮᱴ ᱟᱨ ᱯᱷᱨᱤ ᱡᱟᱛᱨᱟ ᱚᱠᱟ ᱠᱚᱨᱮ ᱦᱩᱭᱩᱜ ᱠᱟᱱᱟ, ᱚᱱᱟ ᱜᱮᱵᱚᱱ ᱵᱟᱲᱟᱭᱟ᱾ ᱛᱚ ᱯᱳᱭᱞᱳ ᱟᱯᱰᱮᱴ ᱞᱮᱠᱟᱛᱮ ᱢᱮᱱᱟᱜ ᱛᱟᱵᱚᱱᱟ ᱡᱚᱥ ᱛᱮᱨᱟᱝ ᱨᱮᱱᱟᱜ ᱫᱚ, ᱚᱱᱟ ᱨᱮᱱᱟᱜ ᱰᱮᱴ ᱦᱩᱭᱩᱜ ᱠᱟᱱᱟ 17/2/2025 ᱟᱨ ᱴᱷᱟᱶ ᱫᱚ ᱦᱩᱭᱩᱜ ᱠᱟᱱᱟ ᱚᱜᱽᱱᱤ ᱠᱩᱢᱟᱨᱤ, ᱥᱚᱯᱚᱱ ᱪᱩᱣᱟ, ᱵᱟᱥᱤ ᱯᱤᱴᱷᱟᱹ, ᱢᱚᱭᱩᱨᱵᱷᱚᱸᱡᱽ, ᱳᱰᱤᱥᱟ᱾ ᱟᱨ ᱚᱸᱰᱮᱱᱟᱜ ᱴᱤᱠᱤᱴ ᱞᱮᱠᱟᱛᱮ ᱠᱚ ᱫᱚᱦᱚ ᱟᱠᱟᱫᱼᱟ 30 ᱴᱟᱠᱟ ᱟᱨ ᱯᱩᱱᱭᱟᱹ ᱥᱟᱨ ᱛᱟᱦᱮᱱ ᱠᱟᱱᱟ᱾ ᱟᱨ ᱯᱨᱟᱭᱤᱡᱽ ᱞᱮᱠᱟᱛᱮ ᱢᱮᱱᱟᱜᱼᱟ, ᱯᱩᱭᱞᱩ ᱯᱨᱟᱭᱤᱡᱽ ᱫᱚ ᱢᱮᱱᱟᱜᱼᱟ 5000 ᱴᱟᱠᱟ ᱟᱨ ᱢᱩᱪᱟᱹᱫ ᱞᱟᱥᱴ ᱫᱷᱟᱹᱵᱤᱡ ᱢᱮᱱᱟᱜᱼᱟ ᱢᱟᱱᱮ 1000᱾ ᱟᱨ ᱴᱳᱴᱟᱞ ᱯᱨᱟᱭᱤᱡᱽ ᱦᱩᱭᱩᱜ ᱠᱟᱱᱟ 30ᱴᱤ᱾ ᱟᱨ ᱫᱚᱥᱟᱨ ᱟᱯᱰᱮᱴ ᱞᱮᱠᱟᱛᱮ ᱢᱮᱱᱟᱜ ᱛᱟᱵᱚᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 21/2/2025᱾ ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱯᱟᱞᱚ, ᱯᱳᱥᱴ ᱯᱩᱠᱷᱩᱨᱤᱭᱟᱹ, ᱵᱷᱟᱭᱟ ᱥᱩᱲᱤᱭᱟᱯᱟᱫᱟ, ᱰᱤᱥᱴ ᱢᱚᱭᱩᱨᱵᱷᱚᱸᱡᱽ, ᱳᱰᱤᱥᱟ᱾ ᱟᱨ ᱚᱸᱰᱮᱱᱟᱜ ᱴᱤᱠᱤᱴ ᱨᱮᱭᱟᱜ ᱜᱚᱱᱚᱝ ᱫᱚ ᱢᱮᱱᱟᱜᱼᱟ 20 ᱴᱟᱠᱟ, ᱯᱚᱱᱭᱟ ᱥᱟᱨ᱾ ᱟᱨ ᱯᱨᱟᱭᱤᱡᱽ ᱫᱚ ᱯᱩᱭᱞᱩ ᱯᱨᱟᱭᱤᱡᱽ ᱞᱮᱠᱟᱛᱮ ᱢᱮᱱᱟᱜᱼᱟ 10,000 ᱴᱟᱠᱟ᱾ ᱟᱨ ᱚᱱᱟ ᱥᱟᱶᱛᱮ ᱡᱟᱦᱟᱸ ᱛᱤᱱᱟᱹᱜ ᱯᱨᱟᱭᱤᱡᱽ ᱢᱮᱱᱟᱜᱼᱟ, ᱞᱟᱥᱴ ᱫᱷᱟᱹᱨᱤᱡ ᱫᱚ 1000 ᱴᱟᱠᱟ ᱠᱟᱛᱮ ᱢᱮᱱᱟᱜᱼᱟ᱾ ᱟᱨ ᱴᱳᱴᱟᱞ ᱯᱨᱟᱭᱤᱡᱽ ᱚᱸᱰᱮ ᱫᱚᱠᱚ ᱫᱚᱦᱚ ᱟᱠᱟᱫᱼᱟ ᱠᱚ, 40ᱴᱤ ᱯᱨᱟᱭᱤᱡᱽ ᱠᱚ ᱫᱚᱦᱚ ᱟᱠᱟᱫᱼᱟ᱾ ᱟᱨ 3 ᱱᱚᱢᱵᱚᱨ ᱟᱯᱰᱮᱴ ᱞᱮᱠᱟᱛᱮ ᱢᱮᱱᱟᱜ ᱛᱟᱵᱚᱱᱟ, ᱥᱮ 3 ᱱᱚᱢᱵᱚᱨ ᱨᱮᱭᱟᱜ ᱫᱚ ᱦᱩᱭᱩᱜ ᱠᱟᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 22/2/2025᱾ ᱟᱨ ᱚᱸᱰᱮᱱᱟᱜ ᱮᱰᱨᱮᱥ ᱫᱚ ᱦᱩᱭᱩᱜ ᱠᱟᱱᱟ ᱫᱷᱤᱨᱚᱞ ᱵᱟᱞᱮᱜᱟᱹᱲᱤᱭᱟᱹ, ᱯᱳᱥᱴ ᱦᱩᱭᱩᱜ ᱠᱟᱱᱟ ᱯᱟᱭᱠᱟ, PS ᱦᱩᱭᱩᱜ ᱠᱟᱱᱟ ᱱᱚᱭᱟᱜᱨᱟᱢ, ᱟᱨ ᱰᱤᱥᱴ ᱫᱚ ᱡᱷᱟᱲᱜᱨᱟᱢ, ᱳᱭᱮᱥᱴ ᱵᱮᱝᱜᱚᱞ᱾ ᱟᱨ ᱚᱸᱰᱮ ᱨᱮ ᱴᱤᱠᱤᱴ ᱞᱮᱠᱟ ᱛᱮᱠᱚ ᱫᱚᱦᱚ ᱟᱠᱟᱫᱼᱟ 25 ᱴᱟᱠᱟ, ᱯᱚᱱᱭᱟ ᱥᱟᱨ᱾ ᱟᱨ ᱯᱨᱟᱭᱤᱡᱽ ᱞᱮᱠᱟᱛᱮ ᱢᱮᱱᱟᱜᱼᱟ, ᱢᱟᱱᱮ 15,000 ᱠᱷᱚᱱ ᱟᱨᱟᱢᱵᱷᱚ ᱟᱠᱟᱱᱟ ᱚᱸᱰᱮ ᱫᱚ ᱯᱨᱟᱭᱤᱡᱽ ᱫᱚ᱾ ᱟᱨ ᱞᱟᱥᱴ ᱫᱷᱟᱹᱨᱤᱡ ᱫᱚ 1000 ᱫᱷᱟᱹᱨᱤᱡ ᱥᱮᱴᱮᱨ ᱟᱠᱟᱱᱟ ᱞᱟᱥᱴ ᱫᱚ᱾ ᱟᱨ ᱴᱳᱴᱟᱞ ᱯᱨᱟᱭᱤᱡᱽ ᱚᱸᱰᱮ ᱫᱚᱠᱚ ᱫᱚᱦᱚ ᱟᱠᱟᱫᱼᱟ 45ᱴᱤ ᱯᱨᱟᱭᱤᱡᱽ᱾ ᱟᱨ ᱱᱚᱰᱮ ᱠᱚ ᱞᱟᱹᱭ ᱦᱚᱪᱚ ᱟᱠᱟᱫᱼᱟ ᱡᱮ 20ᱴᱤ ᱴᱤᱠᱤᱴ ᱮᱢ ᱠᱤᱨᱤᱧ ᱞᱮᱠᱷᱟᱱ ᱵᱟᱨᱭᱟ ᱯᱷᱨᱤ ᱧᱟᱢᱚᱜᱚᱜ ᱠᱟᱱᱟ ᱢᱮᱱᱛᱮ᱾ ᱟᱨ 4 ᱱᱚᱢᱵᱚᱨ ᱟᱯᱰᱮᱴ ᱞᱮᱠᱟᱛᱮ ᱛᱟᱦᱮᱱ ᱠᱟᱱ ᱛᱟᱵᱚᱱᱟ, ᱚᱱᱟ ᱰᱮᱴ ᱛᱟᱦᱮᱱ ᱠᱟᱱᱟ 26/3/2025᱾ ᱟᱨ ᱚᱸᱰᱮᱱᱟᱜ ᱮᱰᱨᱮᱥ ᱫᱚ ᱦᱩᱭᱩᱜ ᱠᱟᱱᱟ ᱠᱚᱨᱚᱛᱯᱟᱴᱟ, ᱯᱳᱥᱴ ᱦᱩᱭᱩᱜ ᱠᱟᱱᱟ ᱪᱟᱸᱫᱟᱵᱤᱞᱟᱹ, ᱵᱷᱟᱭᱟ ᱪᱤᱛᱨᱚᱰᱟ, ᱢᱚᱭᱩᱨᱵᱷᱚᱸᱡᱽ, ᱳᱰᱤᱥᱟ᱾ ᱟᱨ ᱚᱸᱰᱮ ᱮᱱᱴᱨᱤ ᱞᱮᱠᱟᱛᱮ ᱠᱚ ᱫᱚᱦᱚ ᱟᱠᱟᱫ 25 ᱴᱟᱠᱟ᱾ ᱯᱚᱱᱭᱟ ᱥᱟᱨ, ᱚᱸᱰᱮ ᱫᱚ ᱥᱴᱟᱨᱴᱤᱝ ᱯᱨᱟᱭᱤᱡᱽ ᱫᱚ ᱦᱩᱭᱩᱜ ᱠᱟᱱᱟ 15,000 ᱠᱷᱚᱱ ᱟᱨ ᱞᱟᱥᱴ ᱫᱷᱟᱹᱨᱤᱡ ᱡᱟᱦᱟᱸ ᱯᱨᱟᱭᱤᱡᱽ ᱢᱮᱱᱟᱜᱼᱟ, ᱚᱱᱟ ᱫᱚ 1500 ᱫᱷᱟᱹᱨᱤᱡ ᱢᱮᱱᱟᱜᱼᱟ᱾ ᱟᱨ ᱡᱟᱛᱨᱟ ᱨᱮᱱᱟᱜ ᱯᱷᱨᱤ ᱡᱟᱛᱨᱟ ᱡᱟᱦᱟᱸ ᱦᱩᱭᱩᱜ ᱠᱟᱱᱟ, ᱥᱮ ᱡᱟᱛᱨᱟ ᱨᱮᱱᱟᱜ ᱟᱯᱰᱮᱴ ᱦᱩᱭᱩᱜ ᱠᱟᱱᱟ ᱯᱷᱨᱤ ᱡᱟᱛᱨᱟ᱾ ᱟᱨ ᱚᱱᱟ ᱫᱚ ᱦᱩᱭᱩᱜ ᱠᱟᱱᱟ, ᱚᱱᱟ ᱨᱮᱱᱟᱜ ᱰᱮᱴ ᱫᱚ ᱦᱩᱭᱩᱜ ᱠᱟᱱᱟ 11/2/2025᱾ ᱚᱱᱟ ᱫᱚ ᱵᱷᱟᱜᱟᱵᱟᱸᱫᱤ ᱡᱟᱛᱨᱟ ᱥᱮ ᱛᱟᱢᱥᱟ ᱢᱟᱴᱷ ᱨᱮ᱾ ᱟᱨ ᱚᱸᱰᱮ ᱫᱚᱠᱚ ᱯᱚᱠᱟᱣ ᱠᱟᱫᱟ ᱡᱟᱛᱨᱟ ᱟᱭᱳ ᱟᱧᱪᱟᱨ ᱚᱯᱮᱨᱟ᱾ ᱟᱨ ᱚᱸᱰᱮᱱ ᱵᱳᱭ ᱧᱩᱛᱩᱢ ᱫᱚᱠᱚ ᱯᱚᱠᱟᱣ ᱠᱟᱜᱼᱟ ᱚᱦᱚᱧ ᱦᱤᱲᱤᱧ ᱠᱮᱭᱟ ᱟᱢᱟᱜ ᱥᱚᱦᱟᱜᱽ ᱫᱩᱞᱟᱹᱲ᱾ ᱟᱨ 2 ᱱᱚᱢᱵᱚᱨ ᱯᱷᱨᱤ ᱡᱟᱛᱨᱟ ᱟᱯᱰᱮᱴ ᱫᱚ ᱦᱩᱭᱩᱜ ᱠᱟᱱᱟ, ᱚᱱᱟ ᱨᱮᱱᱟᱜ ᱰᱮᱴ ᱦᱚᱸ ᱥᱚᱢᱟᱱ ᱜᱮᱭᱟ, ᱡᱮ 11/2/2025᱾ ᱟᱨ ᱚᱸᱰᱮ ᱫᱚᱠᱚ ᱯᱚᱠᱟᱣ ᱠᱟᱫᱮᱭᱟ ᱡᱟᱛᱨᱟ ᱞᱩᱜᱩᱵᱩᱨᱩ ᱯᱟᱨᱴᱤ᱾ ᱟᱨ ᱚᱸᱰᱮ ᱫᱚᱠᱚ ᱯᱚᱠᱟᱣ ᱠᱟᱜ ᱵᱳᱭ ᱧᱩᱛᱩᱢ ᱫᱚ ᱞᱩᱜᱩᱵᱩᱨᱩ ᱨᱮ ᱥᱮᱸᱜᱮᱞ ᱜᱤᱫᱤ, ᱡᱟᱶᱟᱭ ᱚᱲᱟᱜ ᱨᱮ ᱯᱮᱲᱟ ᱫᱤᱫᱤ᱾ ᱟᱨ ᱚᱱᱟ ᱨᱮᱱᱟᱜ ᱮᱰᱨᱮᱥ ᱫᱚ ᱦᱩᱭᱩᱜ ᱠᱟᱱᱟ ᱠᱩᱫᱩᱜᱤᱨᱤ ᱥᱳᱲ, ᱛᱤᱞᱠᱟᱹ ᱪᱷᱚᱠᱚ᱾ ᱟᱨ ᱱᱚᱝᱠᱟᱱ ᱟᱯᱰᱮᱴ ᱥᱮ ᱱᱟᱣᱟ ᱱᱟᱣᱟ ᱟᱯᱰᱮᱴ ᱵᱟᱲᱟᱭ ᱥᱟᱱᱟᱭᱮᱫ ᱵᱚᱱ ᱠᱷᱟᱱ ᱫᱚ ᱪᱮᱱᱮᱞ ᱵᱚᱱ ᱥᱟᱵᱥᱠᱨᱟᱭᱤᱵ ᱢᱟ, ᱥᱟᱶᱛᱮ ᱚᱞ ᱱᱳᱴᱤᱯᱷᱤᱠᱮᱥᱚᱱ ᱨᱮᱵᱚᱱ ᱚᱛᱟᱭ ᱢᱟ, ᱡᱮ ᱡᱟᱦᱟᱸ ᱛᱤᱥᱚᱜ ᱟᱹᱞᱤᱧ ᱵᱷᱤᱰᱤᱭᱳ ᱞᱤᱧ ᱵᱮᱱᱟᱣᱟ, ᱢᱟᱲᱟᱝ ᱨᱮ ᱟᱯᱮ ᱵᱷᱤᱰᱤᱭᱳ ᱯᱮ ᱧᱟᱢ ᱫᱟᱲᱮᱭᱟᱜ ᱛᱟᱵᱚᱱᱟ᱾ ᱢᱟ ᱛᱚᱵᱮ ᱮᱱᱠᱷᱟᱱ ᱛᱮᱦᱮᱧ ᱫᱚ ᱤᱱᱠᱟᱹ ᱜᱮ, ᱟᱨᱦᱚᱸ ᱧᱟᱯᱟᱢ ᱟᱵᱚᱱ ᱫᱚᱥᱨᱟ ᱵᱷᱤᱰᱤᱭᱳ ᱨᱮ᱾